ᱟᱞᱮᱭᱟᱜ ᱥᱩᱞᱩᱠ ᱥᱚᱝᱥᱟᱨ ᱨᱟᱹᱯᱩᱫ ᱠᱟᱛᱮ ᱤᱫᱤᱭᱮᱫ ᱠᱟᱱ᱾ ᱟᱨ ᱢᱤᱫᱴᱮᱱ ᱠᱩᱲᱤᱭᱟᱜ ᱠᱟᱛᱷᱟ ᱛᱮ ᱪᱟᱞᱟᱣ ᱠᱟᱛᱮ ᱵᱮᱥᱨᱟ ᱢᱮᱰᱤᱠᱮᱞ ᱨᱮ ᱫᱟᱱ ᱟᱠᱟᱫᱮᱭᱟ᱾ ᱟᱨ ᱚᱲᱟᱜ ᱠᱷᱚᱱ ᱩᱱᱤ ᱜᱮ ᱞᱟᱜᱟ ᱩᱰᱩᱠ ᱠᱟᱫᱮ ᱛᱟᱦᱮᱸᱫ᱾ ᱪᱟᱵᱟᱭᱮᱱᱟ᱾ ᱟᱞᱮ ᱡᱚᱛᱚ ᱢᱟᱱ ᱥᱚᱢᱢᱟᱱ ᱡᱚᱛᱚ ᱟᱥᱟ ᱠᱚ ᱪᱟᱵᱟᱭᱮᱱᱟ᱾ ᱟᱨᱮ ᱦᱚᱯᱚᱱ ᱢᱟᱹᱭ, ᱡᱟᱦᱟᱸ ᱟᱥᱟᱛᱮ ᱠᱤᱥᱟᱹᱬ ᱚᱲᱟᱜ ᱨᱤᱧ ᱡᱟᱶᱟᱭᱮᱱᱟ, ᱢᱤᱫ ᱥᱩᱠ ᱨᱮ ᱛᱟᱦᱮᱱᱟ ᱢᱮᱱᱛᱮ, ᱡᱟᱦᱟᱸ ᱵᱤᱥᱣᱟᱥ ᱨᱮ ᱜᱩᱢᱵᱟᱹ ᱚᱲᱟᱜ ᱨᱮ ᱛᱟᱦᱮᱸ ᱠᱟᱱᱟ, ᱚᱱᱟ ᱜᱩᱢᱵᱟᱹ ᱚᱲᱟᱜ ᱫᱚ ᱨᱟᱹᱯᱩᱫ ᱮᱱᱟ᱾ ᱦᱟᱥᱟ ᱨᱮᱱᱟᱜ ᱦᱟᱥᱟ ᱠᱚ ᱛᱮ ᱫᱷᱟᱥᱟᱣ ᱮᱱᱟ᱾ ᱡᱟᱦᱟᱸ ᱟᱥᱟ ᱤᱫᱤ ᱠᱟᱛᱮ ᱤᱧ ᱩᱱᱟᱹᱜ ᱢᱟᱨᱟᱝ ᱜᱟᱹᱞᱛᱤ ᱠᱮᱜᱼᱟ, ᱚᱱᱟ ᱞᱟᱹᱜᱤᱫ ᱫᱚ ᱤᱠᱟᱹ ᱜᱮ ᱤᱠᱟᱹ ᱵᱟᱹᱱᱩᱜᱼᱟ᱾ ᱪᱚᱞᱚ ᱦᱚᱯᱚᱱ ᱢᱟᱹᱭ, ᱱᱚᱣᱟ ᱵᱟᱡᱟᱨ ᱫᱤᱥᱚᱢ ᱨᱮ ᱟᱢ ᱫᱚ ᱟᱞᱚ ᱫᱚ ᱵᱟᱞᱟᱝ ᱛᱟᱦᱮᱱᱟ᱾ ᱪᱚᱞᱚ, ᱛᱮᱦᱮᱧ ᱜᱮ ᱟᱵᱚ ᱚᱱᱟ ᱵᱩᱨᱩ ᱫᱤᱥᱚᱢ ᱛᱮᱞᱟᱝ ᱨᱩᱣᱟᱹᱲ ᱪᱟᱞᱟᱜᱼᱟ᱾ ᱳ ᱵᱟᱵᱟ, ᱳ ᱵᱟᱵᱟ᱾ ᱟᱨᱮ ᱡᱟᱭ ᱵᱟᱵᱟ᱾ ᱟᱨᱮ ᱵᱟᱵᱟ, ᱵᱟᱵᱟ᱾ ᱟᱨᱮ ᱵᱟᱵᱟ, ᱵᱟᱵᱟ᱾ ᱟᱨᱮ ᱵᱟᱝ! ᱱᱩᱭ ᱫᱚ ᱚᱠᱚᱭ ᱵᱚᱭᱦᱟ ᱢᱤᱥᱨᱟᱭ ᱵᱟᱝ ᱠᱟᱱᱟ ᱥᱮ? ᱱᱩᱭ ᱫᱚ ᱚᱠᱚᱭ ᱮᱨᱟ ᱦᱚᱸ ᱵᱟᱝ ᱠᱟᱱᱟ᱾ ᱱᱩᱭ ᱫᱚ ᱢᱤᱫᱴᱟᱝ, ᱱᱩᱭ ᱫᱚ ᱱᱩᱭ ᱚᱵᱷᱟᱜᱮ ᱡᱟᱱᱟᱢ ᱵᱟᱵᱟᱭ ᱦᱚᱯᱚᱱ ᱮᱨᱟ ᱠᱟᱱᱟ᱾ ᱵᱮᱥ ᱵᱚᱭᱦᱟ ᱦᱩᱭ ᱠᱟᱛᱮ ᱢᱤᱥᱨᱟ ᱢᱚᱱᱮ ᱠᱟᱛᱷᱟ ᱵᱟᱢ ᱵᱩᱡᱷᱟᱹᱣ ᱫᱟᱲᱮᱭᱟᱫᱟ᱾ ᱢᱩᱪᱟᱹᱫ ᱨᱮ ᱪᱤᱨᱚ ᱡᱤᱵᱚᱱ ᱢᱮᱫ ᱠᱷᱚᱱ ᱢᱮᱫ ᱫᱟᱜ ᱮᱢ ᱡᱚᱨᱚ ᱦᱚᱪᱚ ᱠᱮᱫ ᱛᱟᱭᱟ᱾ ᱟᱹᱰᱤ ᱫᱩᱠ ᱪᱮᱛᱟᱱ ᱫᱩᱠ ᱮᱢ ᱞᱟᱫᱮ ᱟᱫᱮᱭᱟ᱾ ᱵᱟᱝ, ᱟᱢ ᱫᱚ ᱢᱤᱥᱨᱟ ᱵᱚᱭᱦᱟ ᱫᱚ ᱵᱟᱢ ᱦᱩᱭ ᱫᱟᱲᱮᱭᱟᱜᱼᱟ᱾ ᱟᱢ ᱫᱚ ᱢᱤᱥᱨᱟ ᱵᱟᱹᱭᱨᱤ ᱠᱟᱱᱟᱢ, ᱵᱟᱹᱭᱨᱤ᱾ ᱫᱮᱞᱟ, ᱫᱮᱞᱟ᱾ ᱤᱧᱟᱹᱜ ᱦᱚᱲᱢᱚ ᱨᱮ ᱡᱤᱣᱤ ᱛᱟᱦᱮᱱ ᱫᱷᱟᱹᱵᱤᱡ ᱟᱢ ᱠᱩᱥᱤ ᱨᱟᱹᱥᱠᱟᱹ ᱨᱮ ᱫᱚᱦᱚ ᱢᱮ ᱠᱷᱟᱹᱛᱤᱨ ᱟᱨ ᱟᱢ ᱚᱠᱟ ᱨᱮᱜᱮ ᱢᱮᱱᱟᱜ, ᱤᱧ ᱫᱚ ᱚᱸᱰᱮ ᱜᱤᱧ ᱡᱟᱶᱟᱭ ᱢᱮᱭᱟ᱾ ᱤᱧ ᱫᱚ ᱚᱸᱰᱮ ᱜᱤᱧ ᱡᱟᱶᱟᱭ ᱢᱮᱭᱟ᱾ ᱵᱟᱵᱟ᱾ ᱦᱚᱯᱚᱱ᱾ ᱦᱮ ᱪᱚᱴ ᱪᱟᱸᱫᱚ, ᱱᱚᱣᱟ ᱫᱚ ᱪᱮᱫ ᱤᱧ ᱪᱤᱠᱟᱹ ᱠᱮᱭᱟ? ᱢᱤᱫᱴᱟᱝ ᱵᱚᱭᱦᱟ ᱦᱩᱭ ᱠᱟᱛᱮ ᱤᱧ ᱫᱚ ᱢᱤᱥᱨᱟᱧ ᱵᱚᱭᱦᱟ ᱵᱟᱹᱧ ᱦᱩᱭ ᱫᱟᱲᱮᱭᱟᱫᱟ᱾ ᱟᱡ ᱞᱟᱹᱜᱤᱫ ᱫᱚ ᱤᱧ ᱫᱚ ᱯᱟᱯᱤ ᱠᱟᱹᱱᱟᱹᱧ, ᱤᱧ ᱫᱚᱧ ᱵᱷᱟᱝᱠᱟᱲ ᱟᱠᱟᱱᱟ᱾ ᱢᱮᱱᱠᱷᱟᱱ ᱵᱟᱝᱟ, ᱤᱧ ᱫᱚ ᱴᱷᱤᱠ ᱤᱧ ᱴᱷᱤᱠᱟᱹ ᱫᱟᱲᱮᱭᱟᱜ ᱠᱟᱱᱟ᱾ ᱩᱱᱤ ᱵᱟᱝ ᱥᱟᱦᱟᱭ ᱠᱷᱟᱹᱛᱤᱨ ᱜᱮ ᱢᱮᱱᱛᱮ ᱥᱩᱨᱮᱥ ᱥᱚᱨᱫᱟᱨ ᱟᱡ ᱥᱮᱫ ᱤᱫᱤᱭᱮ ᱠᱟᱱᱟ᱾ ᱩᱱᱤ ᱫᱚ ᱡᱟᱦᱟᱸ ᱨᱮᱜᱮ ᱧᱟᱢᱮ, ᱥᱩᱠᱨᱤ ᱞᱮᱠᱟᱭ ᱠᱩᱴᱟᱹᱢ ᱮᱱᱟ᱾ ᱟᱨᱮ ᱵᱟ, ᱟᱨᱮ ᱪᱟᱸᱫᱚ ᱵᱚᱸᱜᱟ ᱥᱤᱨᱡᱚᱱ ᱫᱚ ᱦᱟᱦᱟᱲᱟ ᱜᱮᱭᱟ᱾ ᱛᱤᱱ ᱡᱚᱠᱷᱚᱡ ᱵᱚᱱ ᱟᱫᱟ ᱢᱤᱥᱨᱟ ᱛᱮ ᱞᱟᱹᱜᱤᱫᱚᱜ ᱠᱟᱱ ᱠᱷᱟᱱ, ᱟᱨᱮ ᱢᱤᱥᱨᱟ ᱛᱮ ᱫᱚ ᱢᱤᱫᱴᱮᱱ ᱪᱚᱸᱫᱟ ᱢᱮᱥᱟ ᱠᱟᱭ ᱠᱟᱱᱟ᱾ ᱟᱨᱮ ᱛᱤᱱ ᱡᱚᱠᱷᱚᱡ ᱪᱷᱟᱛᱟ ᱛᱮ ᱮᱨᱟ ᱞᱟᱹᱜᱤᱫᱚᱜ ᱠᱟᱱ ᱠᱷᱟᱱ, ᱮᱨᱟ ᱫᱚ ᱟᱨ ᱢᱤᱫᱴᱮᱱ ᱡᱟᱶᱟᱭ ᱠᱟᱭ ᱠᱟᱱᱟ᱾ ᱟᱹᱵᱤᱱ ᱫᱚ ᱥᱟᱹᱨᱤ ᱠᱟᱛᱷᱟ ᱜᱮᱵᱤᱱ ᱞᱟᱹᱭ ᱠᱟᱜᱼᱟ᱾ ᱢᱚᱱᱮ ᱡᱮᱢᱚᱱ ᱢᱟᱹᱞᱤ ᱵᱟᱦᱟ ᱨᱮ, ᱢᱟᱹᱞᱤ ᱵᱟᱦᱟ ᱢᱚᱱᱮ ᱮᱴᱟᱜ ᱨᱮ, ᱟᱥ ᱢᱚᱱᱮ ᱟᱥᱟ ᱨᱮ, ᱛᱟᱺᱜᱤ ᱢᱚᱱᱮ ᱛᱟᱲᱟ ᱨᱮ᱾ ᱢᱤᱥᱨᱟ ᱫᱤ᱾ ᱟᱹᱵᱤᱱᱟᱜ ᱛᱚᱵᱮ ᱟᱹᱞᱤᱧ ᱞᱮᱠᱟᱞᱮ ᱚᱞᱚᱜ ᱞᱮᱠᱷᱟᱱ ᱜᱮ ᱛᱟᱹᱵᱤᱱ᱾ ᱦᱚᱸ᱾ ᱤᱧ ᱫᱚ ᱡᱤᱭᱚᱱ ᱨᱮ ᱱᱚᱝᱠᱟ ᱢᱤᱫᱴᱟᱝ ᱵᱷᱩᱞᱤᱧ ᱠᱟᱹᱢᱤ ᱟᱠᱟᱫ ᱫᱚ᱾ ᱤᱧ ᱵᱟᱧᱪᱟᱣ ᱛᱟᱦᱮᱸ ᱛᱩᱞᱩᱡ ᱤᱧ ᱨᱮᱱ ᱟᱭᱳ ᱵᱟᱵᱟ ᱤᱧ ᱧᱩᱛᱩᱢ ᱛᱮ ᱵᱷᱟᱲᱟ ᱛᱮ ᱞᱟᱦᱟᱱ ᱠᱤᱱ ᱩᱢᱮᱱᱟ᱾ ᱛᱚᱵᱮ ᱟᱹᱵᱤᱱ ᱫᱚ? ᱠᱤᱥᱟᱹᱬ ᱫᱷᱚᱨᱚᱢ ᱨᱟᱡᱽ ᱦᱚᱯᱚᱱ ᱥᱟᱜᱮᱱ ᱦᱟᱸᱥᱫᱟ᱾ ᱛᱚᱵᱮ ᱠᱷᱟᱱ ᱟᱹᱵᱤᱱ ᱮᱨᱟ ᱜᱮ ᱢᱟᱹᱛᱤ ᱠᱟᱱᱟ᱾ ᱚ, ᱩᱱᱤ ᱮᱨᱟ ᱜᱮ ᱩᱱᱤ ᱢᱟᱹᱛᱤ ᱫᱚ᱾ ᱤᱧ ᱨᱮᱱ ᱟᱭᱳ ᱵᱟᱵᱟ ᱟᱹᱠᱤᱱ ᱠᱩᱥᱤ ᱨᱟᱹᱥᱠᱟᱹ ᱛᱮ ᱯᱟᱨᱚᱢ, 22 ᱯᱟᱨᱚᱢ ᱠᱷᱚᱱ ᱵᱟᱠᱚ ᱠᱩᱥᱤᱭᱟᱜ ᱜᱮᱭᱟ᱾ ᱢᱮᱱᱠᱷᱟᱱ ᱤᱧ ᱦᱚᱸ ᱵᱟᱵᱟ, ᱪᱮᱫ ᱦᱚᱸ ᱵᱟᱝ ᱵᱩᱡᱷᱟᱹᱣ ᱠᱟᱛᱮ, ᱮᱴᱟᱜ ᱵᱷᱟᱵᱤ ᱠᱟᱛᱮ, ᱚᱱᱟ ᱵᱤᱥᱚᱭ ᱨᱮ ᱡᱚᱢ ᱥᱟᱥᱮᱛ ᱠᱮᱫᱮᱭᱟ᱾ ᱢᱩᱪᱟᱹᱫ ᱨᱮ ᱚᱲᱟᱜ ᱠᱷᱚᱱ ᱦᱚᱸᱧ ᱞᱟᱜᱟ ᱩᱰᱩᱠ ᱜᱤᱰᱤ ᱠᱟᱫᱮᱭᱟ᱾ ᱟᱹᱵᱤᱱ ᱮᱨᱟᱭ ᱥᱟᱫᱮ ᱫᱩᱞᱟᱹᱲ ᱨᱮ ᱪᱷᱟᱛᱟ ᱫᱟᱲᱮ ᱠᱟᱱᱟ᱾ ᱤᱧ ᱡᱟᱶᱟᱭᱮᱱᱟ ᱥᱟᱹᱨᱤ, ᱢᱮᱱᱠᱷᱟᱱ ᱤᱧ ᱫᱚ ᱥᱩᱠ ᱥᱟᱱᱛᱤ ᱫᱚ ᱵᱟᱹᱧ ᱛᱟᱦᱮᱸ ᱫᱟᱲᱮᱭᱟᱜᱼᱟ᱾ ᱱᱤᱛᱚᱜ ᱩᱱᱤ ᱤᱧ ᱞᱟᱹᱜᱤᱫ ᱚᱠᱟ ᱞᱮᱠᱟᱨᱮ? ᱱᱤᱛᱚᱜ ᱤᱧᱟᱹᱜ ᱛᱤᱨᱮ ᱚᱠᱛᱚ ᱵᱟᱹᱱᱩᱜ ᱟᱹᱱᱤᱡ᱾ ᱚᱱᱟᱛᱮ ᱤᱧ ᱢᱤᱫᱴᱟᱝ ᱠᱟᱛᱷᱟᱧ ᱢᱮᱛᱟ ᱵᱤᱱᱟ᱾ ᱤᱧᱟᱹᱜ ᱠᱟᱛᱷᱟ ᱵᱤᱱ ᱫᱚᱦᱚᱭ ᱛᱤᱧᱟ᱾ ᱠᱟᱛᱷᱟ? ᱦᱚᱸ, ᱠᱟᱛᱷᱟ᱾ ᱫᱮᱞᱟ ᱦᱤᱡᱩᱜ ᱢᱮ ᱪᱩᱱᱤ᱾ ᱡᱚᱛᱚ ᱠᱟᱛᱷᱟᱧ ᱞᱟᱹᱭ ᱟᱹᱵᱤᱱᱟ᱾ ᱞᱟᱹᱭ ᱪᱮᱫ ᱠᱟᱛᱷᱟ? ᱢᱟ ᱛᱚᱵᱮ, ᱤᱧᱟᱹᱜ ᱠᱟᱛᱷᱟ ᱟᱸᱡᱚᱢ ᱛᱤᱧ ᱵᱤᱱ ᱢᱟ᱾